ᱥᱟᱱᱛᱟᱞᱤ NET SET, WB TET, PTET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱯᱟᱲᱦᱟᱜᱼᱟ ᱢᱟᱱᱣᱟ ᱚᱱᱚᱬᱦᱮ᱾ ᱱᱚᱣᱟ ᱚᱱᱚᱬᱦᱮ ᱫᱚ ᱦᱟᱛᱟᱣ ᱠᱟᱱᱟ ᱚᱱᱚᱬᱦᱮ ᱵᱟᱦᱟ ᱰᱷᱟᱹᱞᱣᱟᱹ ᱚᱱᱚᱬᱦᱮ ᱯᱩᱛᱷᱤ ᱠᱷᱚᱱᱟᱜ᱾ ᱱᱚᱣᱟ ᱚᱱᱚᱬᱦᱮ ᱫᱚᱭ ᱜᱟᱵᱟᱱ ᱟᱠᱟᱫᱟ ᱚᱱᱚᱬᱦᱤᱭᱟᱹ ᱢᱟᱱᱚᱛᱟᱱ ᱯᱟᱹᱞ ᱪᱚᱱᱫᱨᱚ ᱥᱚᱨᱮᱱ ᱜᱚᱢᱠᱮ᱾ ᱱᱚᱣᱟ ᱚᱱᱚᱬᱦᱮ ᱱᱚᱰᱮ ᱵᱚᱱ ᱯᱟᱲᱦᱟᱜᱼᱟ ᱟᱨ ᱱᱚᱣᱟ ᱨᱮᱱᱟᱜ ᱡᱟᱦᱟᱸ ᱜᱟᱹᱦᱤᱨ ᱠᱟᱛᱷᱟ ᱛᱮᱵᱚᱱ ᱜᱟᱞᱚᱪᱟ᱾ ᱱᱚᱣᱟ ᱢᱟᱱᱣᱟ ᱚᱱᱚᱬᱦᱮ, ᱱᱚᱣᱟ ᱚᱱᱚᱬᱦᱮ ᱫᱚ ᱚᱱᱚᱬᱦᱤᱭᱟᱹ ᱢᱤᱫᱴᱟᱝ ᱯᱮ ᱛᱷᱟᱨ ᱛᱮ ᱱᱚᱣᱟ ᱚᱱᱚᱬᱦᱮ ᱫᱚᱭ ᱜᱟᱵᱟᱱ ᱟᱠᱟᱫᱟ᱾ ᱛᱚ ᱱᱚᱣᱟ ᱚᱱᱚᱬᱦᱮ ᱵᱚᱱ, ᱪᱚᱞᱚ ᱛᱟᱦᱚᱞᱮ ᱵᱚᱱ ᱯᱟᱲᱦᱟᱣ ᱞᱮᱱ ᱜᱮ᱾ ᱚᱱᱚᱬᱦᱮ ᱛᱟᱞᱟᱛᱮ ᱚᱱᱚᱬᱦᱤᱭᱟᱹ ᱚᱠᱟ ᱞᱮᱠᱟᱱᱟᱜ ᱵᱷᱟᱵᱽ ᱠᱟᱛᱷᱟ ᱠᱚ ᱥᱚᱫᱚᱨ ᱟᱠᱟᱫᱟᱭ, ᱚᱱᱟ ᱵᱚᱱ ᱵᱟᱰᱟᱭ ᱞᱮᱜᱮ᱾ ᱠᱚᱣᱟ, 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 ᱚᱠᱟᱧ ᱦᱮᱡ ᱮᱱ ᱡᱟᱦᱣᱟ, ᱦᱟᱭ ᱨᱮ ᱦᱟᱭ, ᱦᱟᱭ ᱨᱮ, ᱦᱟᱭ ᱨᱮ᱾ ᱚᱠᱟ ᱠᱷᱚᱱᱤᱧ ᱦᱮᱡ ᱮᱱ, ᱚᱠᱟ ᱫᱤᱥᱚᱢ, ᱚᱦᱟᱭ ᱡᱟᱦᱣᱟ ᱪᱟᱜ ᱮᱢ ᱠᱳᱞ ᱜᱤᱰᱤ ᱠᱟᱱ᱾ ᱥᱮᱛᱟᱜ ᱨᱮ ᱟᱹᱫᱤᱥᱟᱹ ᱡᱮᱰᱮᱨ ᱠᱮᱴᱮᱡ ᱦᱟᱹᱥᱜᱮ ᱡᱤᱣᱤ ᱡᱩᱰᱟᱹᱥᱤ ᱵᱟᱹᱧ ᱵᱟᱰᱟᱭ ᱞᱮᱫᱟ ᱞᱚᱞᱚ ᱢᱟᱨ ᱥᱤᱛᱩᱝ ᱛᱤᱠᱤᱱ ᱠᱷᱟᱨᱟ ᱡᱷᱟᱸᱡᱽ ᱦᱚᱭ ᱦᱩᱨᱩᱢᱮ ᱰᱤᱜᱤᱨ᱾ ᱞᱩᱢᱟᱹᱝ ᱛᱚᱞᱤᱧ ᱛᱚᱞᱮᱱ ᱫᱷᱟᱹᱨᱛᱤ ᱢᱟᱭᱟ ᱡᱷᱟᱹᱞᱤᱛᱮ, ᱦᱟᱭ ᱨᱮ, ᱦᱟᱭ ᱨᱮ, ᱱᱚᱣᱟ ᱡᱷᱟᱹᱞᱤ, ᱢᱟᱭᱟ ᱡᱷᱟᱹᱞᱤ ᱪᱤᱠᱟᱹᱧ ᱛᱚᱯᱟᱜᱽ, ᱪᱤᱠᱟᱹ ᱛᱮᱫᱚᱧ ᱩᱰᱩᱝ ᱢᱟᱭᱟ ᱴᱷᱩᱣᱟᱹᱜ ᱠᱷᱚᱱ᱾ ᱛᱚ ᱱᱚᱰᱮ ᱚᱱᱚᱬᱦᱤᱭᱟᱹ ᱱᱚᱰᱮ ᱢᱮᱱᱮᱫ ᱠᱟᱱᱟᱭ, ᱛᱚ ᱱᱚᱰᱮ ᱡᱟᱱᱟᱢ ᱨᱮ, ᱦᱟᱨᱟ ᱛᱟᱞ ᱨᱮ ᱟᱨ ᱜᱤᱨᱟᱹᱵᱟᱥ ᱨᱮ, ᱱᱚᱰᱮ ᱯᱮᱭᱟ ᱥᱟᱛᱟᱢ ᱪᱮᱛᱟᱱ ᱨᱮ ᱚᱱᱚᱬᱦᱤᱭᱟᱹ ᱱᱚᱣᱟ ᱚᱱᱚᱬᱦᱮ ᱫᱚ ᱯᱮᱭᱟ ᱛᱷᱟᱨ ᱛᱮ ᱜᱟᱵᱟᱱ ᱟᱠᱟᱫᱟᱭ᱾ ᱛᱚ ᱡᱟᱱᱟᱢ ᱛᱚᱨᱟ ᱱᱚᱰᱮ ᱡᱩᱫᱤ ᱵᱚᱱ ᱧᱮᱞᱟ ᱢᱟᱱᱣᱟ ᱡᱟᱱᱟᱢ, ᱛᱚ ᱱᱚᱰᱮ ᱪᱮᱫ ᱮ ᱢᱮᱱᱮᱫ ᱠᱟᱱᱟ, ᱢᱟᱹᱱᱢᱤ ᱡᱚᱠᱷᱚᱱ ᱥᱮ ᱢᱤᱫᱴᱟᱝ ᱱᱟᱣᱟ ᱜᱤᱫᱽᱨᱟᱹᱭ ᱡᱟᱱᱟᱢᱚᱜᱼᱟ ᱱᱚᱣᱟ ᱫᱷᱟᱹᱨᱛᱤ ᱥᱮ ᱢᱚᱧᱪᱚᱯᱩᱨᱤ ᱛᱮ ᱦᱚᱥᱚᱨ ᱟᱬᱜᱚᱱᱟ ᱟᱭᱳᱣᱟᱜ ᱠᱩᱠᱷᱤ ᱠᱷᱚᱱᱟᱜ, ᱛᱚ ᱩᱱ ᱚᱠᱛᱚ ᱩᱱᱤ ᱜᱤᱫᱽᱨᱟᱹ ᱡᱟᱦᱟᱸ ᱪᱤᱠᱟᱹᱭᱟᱭ, ᱨᱟᱜᱟᱭ ᱠᱚᱣᱟ ᱠᱚᱣᱟ, ᱦᱮᱸ, ᱡᱟᱱᱟᱢ ᱛᱚᱨᱟ ᱜᱮ ᱩᱱᱤ ᱜᱤᱫᱽᱨᱟᱹᱭ ᱨᱟᱜᱟ, ᱦᱮᱸ, ᱢᱤᱫᱴᱟᱝ ᱥᱟᱵᱷᱟᱵᱤᱠ ᱥᱮ ᱢᱚᱡᱽ ᱛᱮ ᱡᱩᱫᱤ ᱢᱤᱫᱴᱟᱝ ᱜᱤᱫᱽᱨᱟᱹᱭ ᱡᱟᱱᱟᱢᱚᱜᱼᱟ, ᱩᱱᱤ ᱜᱤᱫᱽᱨᱟᱹ ᱫᱚ ᱠᱤᱱᱛᱩ ᱡᱟᱱᱟᱢ ᱛᱚᱨᱟ ᱜᱮᱫᱚᱭ ᱨᱟᱜᱽ ᱜᱮᱭᱟ᱾ ᱟᱨ ᱩᱱᱤ ᱜᱤᱫᱽᱨᱟᱹ ᱡᱮ ᱚᱠᱟᱨᱮ ᱞᱟᱹᱭᱫᱟᱭ, "ᱚᱠᱟᱧ ᱦᱮᱡ ᱮᱱ, ᱡᱟᱦᱟᱣᱟᱜ ᱦᱟᱭ ᱨᱮ ᱦᱟᱭ", ᱛᱚ ᱩᱱᱤ ᱜᱤᱫᱽᱨᱟᱹ ᱯᱳᱭᱞᱳ ᱡᱚᱠᱷᱚᱱᱮ ᱡᱟᱱᱟᱢᱚᱜᱼᱟ, ᱩᱱᱤ ᱵᱟᱭ ᱵᱩᱡᱷᱟᱹᱣ ᱫᱟᱲᱮᱭᱟᱜᱼᱟ ᱤᱧ ᱫᱚ ᱚᱠᱟᱨᱤᱧ ᱦᱮᱡ ᱟᱠᱟᱱᱟ᱾ ᱛᱚ ᱚᱱᱠᱟᱜᱮ ᱱᱚᱰᱮ ᱚᱱᱚᱬᱦᱤᱭᱟᱹ ᱚᱱᱟᱜᱮ ᱯᱷᱚᱴᱮᱞ ᱥᱚᱫᱚᱨ ᱮᱫᱟᱭ᱾ ᱟᱨ ᱪᱮᱫ ᱢᱮᱱᱫᱟᱭ, "ᱚᱠᱟ ᱠᱷᱚᱱᱤᱧ ᱦᱮᱡ ᱮᱱ, ᱚᱠᱟ ᱫᱤᱥᱚᱢ?" ᱦᱮᱸ, ᱛᱚ ᱱᱟᱣᱟ ᱜᱤᱫᱽᱨᱟᱹ ᱡᱟᱦᱟᱸᱭ ᱡᱟᱱᱟᱢᱚᱜ ᱠᱟᱱᱟ, ᱩᱱᱤᱭᱟᱜ ᱠᱩᱠᱞᱤ ᱱᱚᱝᱠᱟᱱ ᱦᱩᱭ ᱫᱟᱲᱮᱭᱟᱜᱼᱟ, "ᱚᱠᱟ ᱠᱷᱚᱱᱤᱧ ᱦᱮᱡ ᱮᱱ, ᱚᱠᱟ ᱫᱤᱥᱚᱢ? ᱦᱚᱦᱟᱭ ᱡᱟᱣᱟᱜ ᱪᱟᱜ ᱮᱢ ᱠᱳᱞ ᱜᱤᱰᱤ ᱠᱟᱹᱧ᱾" ᱦᱚᱦᱟᱭ ᱡᱟᱦᱟᱸ ᱮᱢ ᱠᱳᱞ ᱜᱤᱰᱤ ᱠᱟᱹᱧ᱾ ᱢᱮᱱᱫᱚ ᱚᱸᱰᱮ ᱢᱮᱱᱚᱜ ᱠᱟᱱᱟ ᱡᱮ ᱞᱮᱫᱟᱭ, ᱡᱟᱦᱟᱸ ᱛᱟᱦᱟᱸ ᱫᱚ ᱥᱤᱨᱡᱚᱱᱤᱭᱟᱹ ᱚᱠᱟᱨᱮ ᱱᱩᱭ ᱜᱤᱫᱽᱨᱟᱹᱭ ᱠᱳᱞ ᱜᱤᱰᱤ ᱠᱟᱭ ᱠᱟᱱᱟ᱾ ᱢᱮᱱᱫᱚ ᱱᱚᱣᱟ ᱫᱷᱟᱹᱨᱛᱤ ᱯᱩᱨᱤ ᱨᱮ ᱦᱮᱡ ᱠᱟᱛᱮᱫ ᱚᱠᱟ ᱴᱷᱮᱱ ᱵᱟ ᱚᱠᱚᱭ ᱴᱷᱮᱱᱮ ᱛᱟᱦᱮᱸ ᱠᱟᱛᱮᱫ ᱦᱟᱨᱟ ᱵᱩᱨᱩᱜᱼᱟ, ᱛᱚ ᱚᱱᱠᱟᱱᱟᱜ ᱠᱟᱛᱷᱟ ᱩᱱᱤ ᱜᱤᱫᱽᱨᱟᱹᱣᱟᱜ ᱠᱩᱠᱞᱤ ᱨᱮ ᱡᱟᱱᱟᱢᱚᱜ ᱠᱟᱱᱟ᱾ ᱚᱦᱟ ᱪᱟᱜ ᱮᱢ ᱠᱳᱞ ᱜᱤᱰᱤ ᱠᱟᱹᱧ, ᱡᱟᱦᱟᱸ ᱛᱟᱦᱟᱸ ᱨᱮᱫᱚ ᱢᱮᱱᱫᱚ ᱦᱟᱸᱰᱮ ᱱᱟᱰᱮ᱾ ᱦᱮᱸ, ᱛᱚ ᱜᱤᱫᱽᱨᱟᱹᱣᱟᱜ ᱱᱚᱰᱮ ᱚᱱᱠᱟᱱᱟᱜ ᱠᱩᱠᱞᱤ ᱥᱚᱫᱚᱨᱚᱜ ᱠᱟᱱᱟ᱾ ᱛᱟᱨᱯᱚᱨᱮ ᱫᱚᱥᱟᱨ ᱱᱟᱢᱟ ᱛᱷᱟᱨ ᱞᱮᱫᱟᱭ, ᱥᱮᱛᱟᱜ ᱨᱮ ᱟᱹᱫᱤᱥᱟᱹᱧ ᱡᱮᱰᱮᱨ ᱠᱮᱴᱮᱡ ᱦᱟᱹᱥᱜᱮ ᱡᱤᱣᱤ ᱡᱩᱰᱟᱹᱥᱤ᱾ ᱢᱮᱱᱫᱚ ᱡᱮᱰᱮᱨ ᱠᱮᱴᱮᱡ, ᱢᱮᱱᱫᱚ ᱦᱚᱲᱢᱚ ᱠᱮᱴᱮᱡᱚᱜ ᱞᱟᱹᱜᱤᱫ ᱛᱮ, ᱡᱟᱦᱟᱸ ᱫᱚ ᱥᱮᱛᱟᱜ ᱨᱮ ᱢᱤᱫᱴᱟᱝ ᱥᱤᱛᱩᱝ, ᱥᱮᱛᱟᱜ ᱛᱚᱨᱟ ᱨᱮᱱᱟᱜ ᱡᱟᱦᱟᱸ ᱥᱤᱛᱩᱝ ᱧᱟᱢᱚᱜᱼᱟ ᱡᱮᱰᱮᱨ, ᱚᱱᱟᱜᱮ ᱦᱟᱹᱥ ᱜᱮ ᱦᱚᱲᱢᱚ ᱨᱮᱱᱟᱜ ᱡᱟᱦᱟᱸ ᱡᱟᱝ, ᱚᱱᱟ ᱠᱚ ᱥᱮ ᱦᱚᱲᱢᱚ ᱨᱮᱱᱟᱜ ᱡᱟᱦᱟᱸ, ᱦᱚᱲᱢᱚ ᱨᱮᱱᱟᱜ ᱯᱩᱨᱟᱹ ᱦᱚᱲᱢᱚ ᱜᱮ ᱟᱨᱠᱤ, ᱚᱱᱟ ᱥᱤᱛᱩᱝ ᱛᱮᱜᱮ ᱡᱮᱰᱮᱨ ᱛᱮ ᱦᱚᱲᱢᱚ ᱠᱮᱴᱮᱡᱚᱜ ᱛᱟᱭᱟ᱾ ᱡᱤᱣᱤ ᱡᱩᱰᱟᱹᱥᱤ, ᱢᱮᱱᱫᱚ ᱥᱤᱛᱩᱝ ᱨᱮᱱᱟᱜ ᱥᱟᱶᱛᱮ ᱡᱤᱣᱤ ᱨᱮᱱᱟᱜ ᱡᱟᱦᱟᱸ ᱜᱟᱹᱦᱤᱨ ᱢᱤᱞ ᱥᱮ ᱡᱚᱯᱲᱟᱣ ᱢᱮᱱᱟᱜ ᱟᱠᱟᱫᱟ, ᱚᱱᱟᱜᱮ ᱢᱮᱱᱫᱟᱭ ᱡᱤᱣᱤ ᱡᱩᱰᱟᱹᱥᱤ᱾ ᱟᱨ ᱛᱟᱞᱟᱨᱮ ᱞᱟᱹᱭᱫᱟᱭ, ᱵᱟᱹᱧ ᱵᱟᱰᱟᱭ ᱞᱮᱫᱟ ᱞᱚᱞᱚ ᱢᱟ ᱥᱤᱛᱩᱝ, ᱛᱤᱠᱤᱱ ᱠᱷᱟᱨᱟ ᱡᱷᱟᱸᱡᱽ ᱦᱚᱭ ᱦᱩᱨᱩᱢᱮ ᱰᱤᱜᱤᱨ᱾ ᱛᱚ ᱱᱚᱝᱠᱟᱱᱟᱜ ᱟᱭᱛᱟᱱ ᱢᱮᱱᱫᱚ ᱩᱱᱤ ᱜᱤᱫᱽᱨᱟᱹ ᱡᱟᱦᱟᱸ ᱫᱚ ᱩᱱᱤ ᱫᱚ ᱵᱟᱭ ᱵᱟᱰᱟᱭ ᱞᱮᱫᱟ ᱡᱮ ᱞᱚᱞᱚ ᱢᱟ ᱥᱤᱛᱩᱝ, ᱛᱤᱠᱤᱱ ᱠᱷᱟᱨᱟ ᱡᱷᱟᱸᱡᱽ ᱦᱚᱭ ᱦᱩᱨᱩᱢᱮ ᱰᱤᱜᱤᱨ, ᱱᱚᱝᱠᱟᱱᱟᱜ ᱯᱚᱨᱤᱵᱮᱥ ᱨᱮ ᱥᱤᱥᱤᱨᱡᱚᱱᱤᱭᱟᱹ ᱤᱧ ᱱᱚᱰᱮ ᱵᱷᱮᱡᱟᱧᱟᱭ ᱥᱮ ᱠᱳᱞ ᱟᱠᱟᱫᱤᱧᱟᱭ᱾ ᱛᱚ ᱱᱚᱝᱠᱟᱱᱟᱜ ᱟᱭᱛᱟᱱ ᱪᱮᱛᱟᱱ ᱨᱮ ᱟᱡ ᱪᱤᱠᱟᱹᱭ ᱦᱩᱭᱩᱜ ᱠᱟᱱᱟ? ᱛᱟᱦᱮᱱ ᱦᱩᱭᱩᱜ ᱛᱟᱭᱟ᱾ ᱱᱚᱣᱟ ᱫᱚ ᱡᱚᱠᱷᱚᱱ ᱢᱤᱫᱴᱟᱝ ᱜᱤᱫᱽᱨᱟᱹ ᱦᱟᱨᱟ ᱪᱟᱞᱟᱜ ᱠᱟᱱᱟᱭ, ᱛᱚᱠᱷᱚᱱ ᱟᱡ ᱟᱡᱛᱮ ᱵᱩᱡᱽ ᱨᱮᱱᱟᱜ ᱫᱟᱲᱮ ᱦᱚᱸ ᱵᱟᱹᱲᱛᱤ ᱪᱟᱞᱟᱜ ᱠᱟᱱ ᱛᱟᱭᱟ, ᱩᱱ ᱚᱠᱛᱚ ᱱᱚᱣᱟ ᱫᱚ ᱢᱮᱱ ᱠᱟᱱᱟ᱾ ᱚᱱᱟ ᱞᱮᱠᱟᱛᱮ ᱱᱚᱰᱮ ᱡᱮᱦᱮᱛᱩ ᱚᱱᱚᱬᱦᱮ ᱞᱟᱹᱭᱫᱟ ᱦᱟᱨᱟ ᱛᱟᱞ ᱨᱮ, ᱱᱚᱣᱟᱴᱟᱜ ᱛᱷᱟᱨ ᱨᱮᱱᱟᱜ ᱡᱟᱦᱟᱸ ᱠᱟᱛᱷᱟᱭ ᱢᱮᱱ ᱠᱟᱫᱟ, ᱫᱚ ᱦᱟᱨᱟ ᱛᱟᱞ ᱨᱮ᱾ ᱤᱱᱟᱹ ᱯᱚᱨᱮ ᱡᱟᱦᱟᱸ ᱛᱮᱥᱟᱨ ᱢᱮᱱᱟᱜ ᱟᱠᱟᱫᱟ, ᱜᱤᱨᱟᱹᱵᱟᱥ ᱨᱮ᱾ ᱦᱮᱸ, ᱜᱤᱨᱟᱹᱵᱟᱥ ᱢᱮᱱᱫᱚ ᱛᱟᱦᱮᱱ ᱴᱚᱴᱷᱟ, ᱚᱱᱟ ᱨᱮᱱᱟᱜ ᱤᱫᱤ ᱠᱟᱛᱮᱫ ᱡᱟᱦᱟᱸ ᱩᱱᱤᱭᱟᱜ ᱩᱭᱦᱟᱹᱨ ᱵᱷᱟᱵᱽᱱᱟ ᱥᱚᱫᱚᱨᱚᱜ ᱠᱟᱱᱟ, ᱱᱚᱰᱮ ᱞᱟᱹᱭᱫᱟᱭ, ᱞᱩᱢᱟᱹᱝ ᱛᱚᱞᱤᱧ ᱛᱚᱞᱮᱱ ᱫᱷᱟᱹᱨᱛᱤ ᱢᱟᱭᱟ ᱡᱷᱟᱹᱞᱤᱛᱮ, ᱦᱟᱭ ᱨᱮ ᱦᱟᱭ᱾ ᱱᱚᱣᱟ ᱢᱟᱭᱟ ᱡᱷᱟᱹᱞᱤ ᱪᱤᱠᱟᱹᱧ ᱛᱚᱯᱟᱜᱽ, ᱪᱤᱠᱟᱹ ᱛᱮᱫᱚᱧ ᱩᱰᱩᱝ ᱢᱟᱭᱟ ᱴᱷᱩᱣᱟᱹ ᱠᱷᱚᱱ, ᱴᱷᱩᱭᱟᱹᱜ ᱠᱷᱚᱱ᱾ ᱜᱤᱨᱟᱹᱵᱟᱹᱥ ᱨᱮ ᱱᱚᱰᱮ ᱢᱮᱱᱮᱫ ᱠᱟᱱᱟᱭ, ᱟᱵᱚ ᱫᱚ ᱢᱤᱫᱴᱟᱝ ᱜᱷᱟᱨᱚᱸᱡᱽ ᱨᱮ, ᱯᱚᱨᱤᱵᱟᱨ ᱨᱮᱵᱚᱱ, ᱢᱤᱫᱴᱟᱝ ᱜᱤᱫᱽᱨᱟᱹ, ᱱᱟᱣᱟ ᱜᱤᱫᱽᱨᱟᱹ ᱡᱟᱱᱟᱢ ᱞᱮᱱᱠᱷᱟᱱ, ᱛᱚ ᱚᱸᱰᱮ ᱨᱮᱱᱟᱜ ᱚᱱᱟ ᱯᱚᱨᱤᱵᱟᱨ ᱥᱮ ᱜᱷᱟᱨᱚᱸᱡᱽ ᱨᱮᱱᱟᱜ ᱡᱟᱦᱟᱸ ᱢᱤᱫᱴᱟᱝ ᱢᱟᱭᱟ ᱡᱷᱟᱹᱞᱤ ᱛᱮ ᱛᱚᱞ ᱨᱮᱱᱟᱜ, ᱢᱮᱱᱫᱚ ᱟᱭᱳᱼᱵᱟᱵᱟ ᱥᱟᱶᱛᱮ ᱵᱚᱠᱚ ᱵᱚᱭᱦᱟ, ᱡᱮ ᱱᱚᱜᱼᱚᱭ ᱡᱮ ᱢᱤᱫᱴᱟᱝ ᱚᱸᱰᱮ ᱢᱤᱫᱴᱟᱝ ᱢᱟᱭᱟ ᱡᱷᱟᱹᱞᱤ, ᱟᱭᱳᱼᱵᱟᱵᱟ ᱥᱟᱶᱛᱮ ᱵᱚᱠᱚ ᱵᱚᱭᱦᱟ ᱢᱤᱥᱨᱟ ᱥᱟᱶᱛᱮ ᱚᱱᱟ ᱨᱮᱱ ᱟᱨᱚ ᱡᱟᱦᱟᱸᱭ ᱠᱚ ᱛᱟᱦᱮᱱ ᱠᱟᱱᱟ, ᱢᱮᱱᱫᱚ ᱫᱟᱫᱩ, ᱵᱩᱰᱤ, ᱱᱩᱠᱩ ᱠᱚ ᱥᱟᱶᱛᱮ ᱡᱟᱦᱟᱸ ᱢᱤᱫᱴᱟᱝ ᱢᱟᱭᱟ ᱛᱚᱯᱚᱞᱚᱜ ᱠᱟᱱᱟ᱾ ᱚᱱᱟ ᱥᱟᱶᱛᱮ ᱟᱵᱚᱨᱮᱱ ᱡᱟᱦᱟᱸᱭ ᱟᱨᱚ ᱯᱮᱲᱟ ᱯᱟᱹᱦᱲᱟᱹ ᱠᱚᱣᱟᱜ ᱟᱵᱚᱨᱮᱱ ᱠᱚ ᱛᱟᱦᱮᱱ ᱠᱟᱱ ᱛᱟᱵᱚᱱᱟ᱾ ᱩᱱᱠᱩ ᱴᱷᱮᱱ ᱟᱵᱚ ᱪᱤᱠᱟᱹᱜ ᱠᱟᱱᱟ ᱵᱚᱱ, ᱢᱤᱫᱴᱟᱝ ᱞᱩᱢᱟᱹᱝ ᱡᱩᱫᱤ ᱵᱚᱱ ᱧᱮᱞᱮᱭᱟ ᱡᱮ ᱟᱡ ᱪᱤᱠᱟᱹᱜᱼᱟᱭ, ᱞᱩᱢᱟᱹᱝ ᱛᱮ ᱜᱚᱴᱟᱭ ᱛᱚᱞ ᱮᱥᱮᱫᱚᱜᱼᱟᱭ, ᱦᱮᱸ, ᱱᱚᱣᱟ ᱫᱷᱟᱹᱨᱛᱤ ᱠᱷᱚᱱᱟᱜ ᱵᱟᱧᱪᱟᱣ ᱛᱟᱦᱮᱱ ᱞᱟᱹᱜᱤᱫ ᱛᱮ, ᱡᱟᱛᱮ ᱪᱤᱞᱤ ᱦᱚᱸ ᱟᱞᱚ ᱠᱚ ᱪᱤᱠᱟᱹ ᱫᱟᱲᱮᱭᱟᱭ ᱢᱟ, ᱡᱚᱢ ᱫᱟᱲᱮᱭᱟᱭ ᱢᱟ ᱥᱮ ᱟᱞᱚ ᱠᱚ ᱠᱷᱚᱛᱤ ᱫᱟᱲᱮᱭᱟᱛᱟᱭ ᱢᱟ᱾